ᱠᱚᱠᱚ ᱦᱮᱡ ᱟᱠᱟᱱᱟ, ᱱᱟᱴᱚᱠ᱾ ᱮᱱᱟᱝ ᱧᱚᱜ ᱨᱮᱢ ᱞᱟᱹᱭᱟ ᱛᱚ, ᱦᱮᱸ? ᱱᱟᱴᱚᱠ ᱜᱨᱩᱯ ᱠᱚᱠᱚ ᱦᱮᱡ ᱦᱳᱭ, ᱟᱠᱟᱱᱟ᱾ ᱡᱚᱦᱟᱨ ᱜᱮ᱾ ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱢᱤᱫᱴᱟᱝ ᱟᱞᱮᱭᱟᱜ ᱱᱟᱴᱚᱠ ᱨᱮᱱᱟᱜ ᱜᱨᱩᱯ ᱢᱮᱱᱟᱜ ᱛᱟᱞᱮᱭᱟ᱾ ᱟᱫᱚ ᱱᱚᱜᱼᱚᱭ ᱤᱧ ᱫᱚᱧ ᱠᱷᱩᱨᱫᱤ ᱠᱟᱱ ᱦᱚᱛᱮᱡ ᱛᱮ ᱵᱟᱹᱧ ᱚᱰᱚᱠ ᱫᱟᱲᱮᱭᱟᱜ ᱠᱟᱱᱛᱮ, ᱟᱫᱚ ᱱᱩᱠᱩ ᱜᱨᱩᱯ ᱨᱤᱱ ᱡᱚᱛᱚ ᱥᱚᱫᱚᱥᱥᱚ ᱠᱚᱠᱚ ᱦᱮᱡ ᱥᱮᱴᱮᱨ ᱟᱠᱟᱱ ᱛᱟᱞᱮᱭᱟ᱾ ᱟᱫᱚ ᱱᱚᱰᱮ ᱜᱮ ᱠᱟᱹᱴᱤᱡ ᱞᱮ ᱯᱨᱮᱠᱴᱤᱥ ᱵᱟᱲᱟ ᱠᱮᱜᱼᱟ᱾ ᱯᱨᱮᱠᱴᱤᱥ ᱠᱟᱛᱮ ᱟᱫᱚ ᱟᱨ ᱢᱤᱫ ᱦᱚᱲ ᱦᱮᱱᱟᱭ ᱛᱟᱞᱮᱭᱟ, ᱟᱞᱮᱭᱤᱡ ᱢᱮᱢᱵᱟᱨ ᱜᱮ, ᱩᱱᱤᱭᱟᱜ ᱚᱲᱟᱜ ᱱᱤᱛᱚᱜ ᱫᱚᱞᱮ ᱥᱮᱱᱚᱜ ᱠᱟᱱᱟ ᱠᱟᱹᱴᱤᱡ ᱱᱚᱰᱮ ᱜᱮ, ᱟᱨ ᱞᱟᱛᱟᱨ ᱨᱮ ᱚᱸᱰᱮ ᱱᱟᱦᱟᱜ ᱟᱨ ᱪᱮᱫ ᱠᱚᱭ ᱵᱮᱵᱚᱥᱛᱷᱟ ᱟᱠᱟᱜᱼᱟ, ᱚᱱᱟ ᱠᱚᱦᱚᱸ ᱠᱟᱹᱴᱤᱡ ᱱᱟᱦᱟᱜ ᱵᱚᱱ ᱧᱮᱞ ᱥᱟᱸᱜᱮᱭᱟ ᱡᱚᱛᱚ ᱠᱚᱛᱮ ᱜᱮ᱾ ᱟᱨ ᱱᱩᱜᱼᱩᱭ ᱛᱟᱞᱮ, ᱟᱫᱚ ᱪᱤᱠᱟᱹ, ᱤᱧ ᱢᱟ ᱰᱟᱭᱨᱮᱠᱴ ᱵᱟᱹᱧ ᱤᱭᱟᱹ ᱫᱟᱲᱮᱭᱟᱜ ᱫᱚ, ᱠᱟᱹᱴᱩᱵ ᱵᱟᱹᱧ ᱩᱫᱩᱜ ᱫᱟᱲᱮᱭᱟᱜ ᱫᱚ ᱡᱮ ᱱᱩᱭ ᱫᱚ ᱰᱟᱭᱨᱮᱠᱴᱟᱨ, ᱱᱩᱭ ᱫᱚ ᱥᱮᱠᱨᱮᱴᱟᱨᱤ, ᱱᱩᱭ ᱫᱚ ᱩᱢᱩᱠ ᱛᱩᱢᱩᱠ᱾ ᱚᱱᱟ ᱵᱤᱴᱤ ᱠᱟᱹᱴᱤᱡ ᱪᱮᱫ ᱮ ᱦᱳᱭ, ᱩᱱᱤ ᱫᱚ ᱰᱟᱭᱨᱮᱠᱴᱟᱨ, ᱟᱨ ᱩᱱᱤ ᱫᱚ ᱥᱮᱠᱨᱮᱴᱟᱨᱤ᱾ ᱦᱟᱯᱮ, ᱦᱟᱯᱮ, ᱡᱷᱤᱡ ᱠᱮᱫᱟᱭ᱾ ᱵᱮᱯᱨᱚ ᱦᱚᱪᱚᱭ᱾ ᱦᱮᱸ? ᱟᱨ ᱱᱩᱠᱩ ᱫᱚ ᱦᱚᱯᱚᱱ ᱠᱚ, ᱟᱨ ᱱᱩᱭ ᱫᱚ ᱠᱤᱢᱤᱱ᱾ ᱦᱳᱭ᱾ ᱱᱚᱣᱟ ᱫᱚ ᱢᱩᱪᱟᱹᱫ ᱨᱮ ᱱᱩᱭ ᱫᱚ ᱠᱤᱢᱤᱱ ᱠᱟᱱᱟ᱾ ᱱᱟᱴᱚᱠ, ᱱᱚᱣᱟ ᱫᱚ ᱱᱟᱴᱚᱠ ᱨᱮᱱᱟᱜ ᱨᱳᱞ ᱨᱮ᱾ ᱦᱳᱭ᱾ ᱟᱨ ᱮᱢᱱᱤ ᱠᱤᱢᱤᱱ ᱫᱚ ᱵᱟᱝ ᱠᱟᱱᱟᱭ᱾ ᱵᱟᱝ ᱠᱟᱱᱟᱭ᱾ ᱦᱳᱭ᱾ ᱟᱨ ᱱᱟᱴᱚᱠ ᱨᱮᱱᱟᱜ ᱨᱳᱞ ᱨᱮ ᱤᱧ ᱫᱚ ᱦᱩᱭᱩᱜ ᱠᱟᱹᱱᱟᱹᱧ ᱦᱟᱱᱦᱟᱨ ᱵᱩᱰᱷᱤ᱾ ᱦᱟᱱᱦᱟᱨ ᱵᱩᱰᱷᱤ᱾ ᱟᱨ ᱤᱧ ᱫᱚ ᱦᱩᱭᱩᱜ ᱠᱟᱹᱱᱟᱹᱧ ᱠᱤᱢᱤᱱᱤᱧ᱾ ᱤᱧ ᱫᱚ ᱦᱩᱭᱩᱜ ᱠᱟᱹᱱᱟᱹᱧ ᱠᱤᱢᱤᱱᱤᱧ᱾ ᱩᱱᱤ ᱠᱤᱢᱤᱱ ᱠᱤᱢᱤᱱ᱾ ᱟᱨ ᱤᱧ ᱫᱚᱧ ᱦᱩᱭᱩᱜ ᱠᱟᱱᱟ ᱜᱚᱲᱚᱢ ᱠᱩᱲᱤ ᱱᱩᱭ᱾ ᱱᱩᱭ ᱫᱚ ᱩᱱᱤ ᱜᱤᱫᱽᱨᱟᱹ ᱠᱟᱱᱟ, ᱩᱱᱤ ᱠᱩᱲᱤ ᱜᱤᱫᱽᱨᱟᱹ᱾ ᱦᱳᱭ᱾ ᱢᱤᱨᱩ ᱵᱟᱦᱟ᱾ ᱦᱳᱭ᱾ ᱦᱳᱭ᱾ ᱟᱨ ᱟᱹᱞᱤᱧ ᱵᱟᱨ ᱦᱚᱲ ᱫᱚ ᱫᱤᱫᱤᱢᱩᱱᱤ᱾ ᱫᱤᱫᱤᱢᱩᱱᱤ, ᱱᱩᱠᱤᱱ ᱫᱤᱫᱤ᱾ ᱴᱮᱢᱯᱳᱨᱟᱨᱤ ᱫᱤᱫᱤᱢᱩᱱᱤ᱾ ᱴᱮᱢᱯᱳᱨᱟᱨᱤ ᱫᱤᱫᱤᱢᱩᱱᱤ᱾ ᱴᱷᱤᱠ ᱜᱮᱭᱟ᱾ ᱟᱫᱚ ᱛᱟᱦᱞᱮ ᱦᱟᱯᱮ ᱟᱹᱪᱩᱨ ᱧᱚᱜ ᱞᱮᱜᱮ᱾ ᱦᱳᱭ, ᱟᱞᱟᱫᱟ ᱱᱟᱜ ᱡᱚᱛᱚ ᱦᱚᱲ᱾ ᱟᱨ ᱧᱮᱞᱮ ᱠᱟᱱᱟ ᱯᱮ ᱱᱟᱜ ᱠᱷᱟᱱ ᱱᱩᱭ ᱡᱟᱦᱟᱸᱭ ᱞᱟᱹᱭ ᱠᱮᱫᱟ, ᱠᱟᱱᱟ᱾ ᱱᱩᱭ ᱫᱚ ᱮᱸᱜᱟᱛ ᱠᱟᱱᱟᱭ᱾ ᱨᱟᱠᱟᱵ ᱠᱟᱱᱟ᱾ ᱦᱮᱸ? ᱦᱟᱱᱛᱮ ᱢᱟ, ᱦᱟᱹᱱᱤ ᱢᱟ ᱦᱤᱡᱩᱜ ᱠᱟᱱᱟ᱾ ᱢᱟ, ᱴᱷᱤᱠ᱾ ᱢᱟᱥᱮ, ᱴᱷᱤᱠ ᱜᱮᱭᱟ, ᱟᱪᱪᱷᱟ᱾ ᱦᱳᱭ᱾ ᱟᱨ ᱤᱧ ᱫᱚᱧ ᱦᱩᱭᱩᱜ ᱠᱟᱱᱟ ᱪᱩᱢᱴᱤ᱾ ᱥᱩᱥᱤ᱾ ᱵᱟᱝ, ᱱᱩᱭ ᱫᱚ ᱟᱨ ᱢᱤᱫᱴᱟᱝ ᱨᱳᱞ ᱛᱟᱭ᱾ ᱥᱩᱥᱤ᱾ ᱩᱱᱤ ᱦᱚᱸ ᱮᱸᱜᱟᱛ ᱠᱟᱱᱟᱭ᱾ ᱥᱩᱥᱤ ᱜᱮ᱾ ᱚ, ᱟᱨ ᱢᱤᱫᱴᱟᱝ ᱠᱩᱲᱤ ᱜᱤᱫᱽᱨᱟᱹ ᱢᱮᱱᱟᱭ ᱛᱟᱭᱟ ᱩᱱᱤ᱾ ᱥᱩᱥᱤ, ᱤᱧ ᱦᱚᱸ ᱢᱤᱫᱴᱟᱝ ᱮᱸᱜᱟᱛ ᱠᱟᱱ ᱜᱤᱭᱟᱹᱧ᱾ ᱦᱳᱭ᱾ ᱟᱨ ᱤᱧ ᱫᱚ ᱧᱮᱞ ᱴᱷᱤᱠᱟᱹ ᱠᱟᱹᱧ ᱯᱮ ᱠᱤᱱᱛᱩ᱾ ᱩᱱᱤ ᱜᱟᱛᱮ ᱠᱩᱲᱤ ᱠᱟᱱᱟᱧ, ᱢᱟᱱᱮ ᱡᱟᱦᱟᱸᱭ ᱪᱮ ᱵᱤᱡᱩᱞᱤ ᱜᱟᱛᱮ ᱠᱩᱲᱤ ᱤᱧ ᱫᱚ ᱱᱟᱦᱟᱜ᱾ ᱦᱮᱸ᱾ ᱟᱨ ᱤᱧ ᱫᱚ ᱦᱚᱸᱜᱼᱚᱭ ᱱᱩᱱᱟᱹᱜ ᱵᱚᱭᱮᱥ ᱦᱩᱭ ᱠᱟᱱᱟ ᱠᱚ ᱟᱨ 16 ᱵᱚᱪᱷᱚᱨ ᱠᱩᱲᱤ ᱜᱤᱫᱽᱨᱟᱹ ᱠᱚ᱾ ᱵᱟᱝ, ᱵᱟᱝ, ᱱᱩᱭ ᱫᱚ ᱦᱚᱯᱚᱱ ᱜᱮ ᱛᱟᱞᱮᱭᱟᱭ, ᱦᱚᱯᱚᱱ ᱵᱚᱭᱮᱥ ᱛᱮᱦᱚᱸ ᱰᱷᱮᱨ ᱜᱮ ᱦᱩᱰᱤᱧ ᱛᱟᱞᱮᱭᱟ᱾ ᱴᱷᱤᱠ ᱜᱮᱭᱟ ᱱᱟ᱾ ᱴᱷᱤᱠ ᱜᱮᱭᱟ, ᱟᱨ ᱢᱟ ᱛᱚᱵᱮ ᱪᱚᱞᱚ᱾ ᱱᱚᱣᱟ ᱫᱚ, ᱢᱟᱱᱮ, ᱱᱚᱣᱟ ᱫᱚ ᱯᱨᱮᱠᱴᱤᱥ ᱪᱟᱞᱟᱜ ᱠᱟᱱ ᱛᱟᱞᱮᱭᱟ᱾ ᱛᱚ ᱚᱱᱟ ᱰᱮᱴ ᱠᱚᱫᱚ ᱵᱟᱠᱚ ᱮᱢ ᱠᱟᱫᱟ ᱟᱨᱠᱤ᱾ ᱦᱮᱸ᱾ ᱟᱨ ᱱᱟ ᱧᱮᱞ ᱛᱟᱵᱚᱱ ᱯᱮ, ᱟᱨ ᱚᱱᱟ ᱫᱚ ᱱᱟ ᱤᱭᱟᱹ ᱨᱮᱜᱮ ᱛᱟᱦᱮᱱ ᱠᱟᱱᱟ, ᱪᱮᱫ ᱵᱳᱭ ᱞᱮ ᱞᱟᱹᱭᱟ ᱠᱷᱟᱱ, ᱚᱱᱟ ᱫᱚ ᱦᱟᱯᱮ᱾ ᱚᱱᱟ ᱫᱚ ᱵᱟᱞᱮ ᱞᱟᱹᱭ ᱮᱫᱟ ᱱᱤᱛᱚᱜ ᱫᱚ᱾ ᱥᱟᱥᱯᱮᱱᱥ ᱨᱮ ᱛᱟᱦᱮᱱᱟ᱾ ᱦᱳᱭ, ᱥᱟᱥᱯᱮᱱᱥ ᱨᱮᱜᱮ ᱛᱟᱦᱮᱱᱟ, ᱥᱟᱥᱯᱮᱱᱥ ᱨᱮᱜᱮ ᱛᱟᱦᱮᱱᱟ᱾ ᱴᱷᱤᱠ ᱜᱮᱭᱟ᱾ ᱚᱱᱟ ᱫᱚ ᱱᱟᱦᱟᱜ ᱯᱚᱨᱮ ᱵᱚᱱ ᱧᱮᱞ ᱧᱟᱢᱟ ᱦᱟᱸᱜ᱾ ᱦᱮᱸ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱥᱚᱸᱜᱮ ᱨᱮ ᱛᱟᱦᱮᱱ ᱯᱮ ᱟᱨ ᱵᱷᱤᱰᱤᱭᱳ ᱧᱮᱞ ᱤᱫᱤ ᱛᱟᱵᱚᱱ ᱯᱮ᱾ ᱛᱟᱺᱜᱤ ᱨᱮ ᱛᱟᱦᱮᱱ ᱛᱟᱵᱚᱱ ᱯᱮ᱾ ᱛᱟᱺᱜᱤ ᱨᱮ ᱛᱟᱦᱮᱱ ᱱᱤᱛᱚᱜ ᱫᱚ ᱤᱱᱠᱟᱹ ᱜᱮ᱾ ᱴᱷᱤᱠ ᱜᱮᱭᱟ, ᱫᱮᱞᱟ ᱦᱤᱡᱩᱜ ᱢᱮ᱾ ᱞᱟᱹᱭ ᱢᱮ᱾ ᱢᱟ ᱞᱟᱹᱭ ᱢᱮ᱾ ᱦᱳᱭ, ᱱᱚᱰᱮ ᱢᱟᱹᱡᱷᱤ, ᱥᱟᱛᱨᱟᱜᱟᱹᱪᱷᱤ ᱢᱟᱹᱡᱷᱤ ᱵᱩᱲᱦᱤ ᱠᱟᱱᱟᱭ᱾ ᱟᱫᱚ ᱫᱟᱜ ᱱᱟᱜ ᱠᱷᱟᱱ ᱠᱚ ᱩᱰᱩᱠ ᱠᱟᱫᱮᱭᱟ ᱢᱟᱹᱭ ᱤᱭᱟᱹ ᱥᱮᱢᱟ᱾ ᱦᱳᱭ, ᱟᱫᱚ ᱛᱮᱦᱮᱧ ᱫᱚ ᱱᱩᱭ ᱥᱮᱢᱟ ᱢᱟᱹᱭ ᱜᱮ ᱱᱮᱣᱛᱟ, ᱥᱮᱢᱟ ᱢᱟᱹᱭ ᱟᱨ ᱡᱟᱶᱟᱭ ᱠᱤᱱ ᱱᱮᱣᱛᱟ ᱟᱠᱟᱫᱮᱭᱟ᱾ ᱚᱲᱟᱜ ᱧᱮᱞ ᱠᱚ ᱞᱟᱹᱭ ᱫᱟ ᱠᱤᱱ ᱛᱤᱥ ᱦᱚᱸ ᱵᱟᱞᱮ ᱦᱮᱡ ᱟᱠᱟᱱᱟ᱾ ᱚᱲᱟᱜ ᱧᱮᱞ ᱠᱚ ᱟᱨ ᱤᱭᱟᱹ ᱤᱧᱤᱧ ᱜᱚᱲᱚ᱾ ᱦᱟᱯᱮ, ᱤᱧ ᱜᱮ ᱜᱚᱲᱚ ᱞᱟᱦᱟᱭ ᱢᱮ᱾ ᱟᱨ ᱱᱩᱠᱤᱱ ᱵᱟᱨᱭᱟ ᱢᱟᱹᱭ ᱛᱟᱹᱠᱤᱱ ᱠᱤᱱ ᱦᱤᱡᱩᱜ ᱠᱟᱱᱟ᱾ ᱥᱮᱢᱟ ᱢᱟᱹᱭ ᱨᱮᱱ ᱢᱟᱹᱭ ᱛᱟᱹᱠᱤᱱ ᱠᱟᱱᱟ ᱠᱤᱱ᱾ ᱩᱱᱤ ᱫᱚ ᱢᱟᱨᱟᱝ ᱢᱟᱹᱭ ᱛᱟᱭ᱾ ᱟᱫᱚ ᱟᱵᱚᱣᱟᱜ ᱢᱟᱵᱚᱱ ᱵᱟᱲᱟᱭ ᱜᱮᱭᱟ, ᱮᱱᱛᱮ ᱡᱟᱦᱟᱸ ᱨᱮᱵᱚᱱ ᱯᱮᱲᱟ ᱵᱚᱱ ᱪᱟᱞᱟᱣ ᱞᱮᱱᱠᱷᱟᱱ ᱜᱚᱰ ᱡᱚᱦᱟᱨ, ᱱᱩᱭ ᱫᱚ ᱦᱩᱰᱤᱧ ᱡᱚᱦᱟᱨ ᱜᱮ ᱛᱟᱵᱚᱱ᱾ ᱞᱚᱴᱟ ᱫᱟᱜ᱾ ᱦᱳᱭ, ᱱᱩᱭ ᱫᱚ ᱦᱚᱯᱚᱱᱤᱡ᱾ ᱟᱵᱚᱣᱟᱜ ᱫᱚ ᱤᱭᱟᱹ ᱨᱮᱜᱮ, ᱥᱮᱨᱣᱟ, ᱥᱟᱶᱛᱟ ᱨᱮᱜᱮ ᱟᱵᱚᱣᱟᱜ ᱢᱮᱱᱟᱜᱼᱟ, ᱥᱮᱨᱣᱟ ᱨᱮᱜᱮ᱾ ᱞᱚᱴᱟ ᱫᱟᱜ ᱜᱚᱰ ᱡᱚᱦᱟᱨ ᱫᱚ ᱯᱳᱭᱞᱳ ᱜᱮ ᱛᱟᱵᱚᱱ᱾ ᱚᱱᱟ ᱜᱮ ᱯᱮᱲᱟ ᱵᱚᱱ ᱪᱟᱞᱟᱣ ᱞᱮᱱᱠᱷᱟᱱ ᱫᱚ ᱜᱚᱰ ᱡᱚᱦᱟᱨ ᱫᱟᱜ ᱫᱚᱵᱚ ᱚᱰᱚᱠᱟ ᱟᱨ ᱵᱚ ᱜᱚᱰ ᱡᱚᱦᱟᱨ ᱜᱮᱭᱟ ᱱᱚᱣᱟ ᱫᱚ᱾ ᱮᱠᱤ ᱛᱚ ᱧᱮᱞᱚᱜ ᱠᱟᱱᱟ᱾ ᱦᱮᱸ, ᱯᱟᱹᱦᱤᱞ ᱠᱟᱹᱴᱤᱡ ᱨᱮᱫᱚ ᱟᱫᱚ ᱱᱟᱜ ᱠᱷᱟᱱ ᱥᱟᱠᱨᱟᱛ ᱠᱚ ᱯᱟᱨᱚᱢᱮᱱᱟ, ᱟᱫᱚ ᱱᱟᱜ ᱪᱮᱫ ᱠᱚ ᱱᱟᱜ ᱵᱮᱵᱚᱥᱛᱷᱟ ᱠᱟᱫᱟ ᱠᱟᱹᱴᱤᱡ ᱱᱟᱜ᱾ ᱟᱨᱚ ᱥᱴᱟᱨᱴ ᱠᱟᱫᱟ᱾ ᱟᱫᱚ ᱱᱟᱜ ᱞᱟᱹᱭ ᱠᱟᱫ ᱞᱮᱭᱟ, ᱞᱟᱹᱭ ᱫᱟᱭ ᱠᱟᱹᱴᱤᱡ ᱚᱲᱟᱜ ᱯᱮ ᱧᱮᱞ ᱟᱹᱜᱩᱭᱟ ᱟᱨ ᱥᱟᱠᱨᱟᱛ ᱠᱚᱦᱚᱸ ᱯᱟᱨᱚᱢ ᱛᱟᱵᱚᱱᱟ ᱟᱵᱚ ᱫᱚ᱾ ᱟᱨ ᱡᱚᱛᱚ ᱠᱚ ᱫᱤᱥᱚᱢ ᱠᱷᱚᱱᱟᱜ ᱨᱩᱣᱟᱹᱲ ᱦᱮᱡ ᱵᱟᱲᱟ ᱠᱟᱛᱮ ᱥᱟᱛᱨᱟᱜᱟᱹᱪᱷᱤ ᱛᱮ ᱟᱫᱚ ᱱᱟᱜ ᱞᱮ ᱦᱮᱡ ᱟᱠᱟᱱᱟ᱾ ᱱᱚᱜᱼᱚᱭ ᱛᱚᱨᱟ ᱧᱮᱞᱮᱫ ᱞᱮᱭᱟ ᱯᱮ, ᱱᱚᱝᱠᱟ ᱛᱮᱞᱮ ᱫᱩᱲᱩᱵ ᱠᱟᱱᱟ ᱟᱹᱰᱤ ᱜᱟᱱ᱾ ᱯᱟᱱᱛᱮ ᱛᱮ᱾ ᱟᱫᱚ ᱦᱳᱭ, ᱟᱞᱮ ᱛᱤᱨᱞᱟᱹ ᱠᱚᱜᱮ ᱟᱨᱠᱤ᱾ ᱟᱫᱚ ᱱᱟᱜ ᱠᱚᱲᱟ ᱦᱚᱯᱚᱱ ᱠᱚᱫᱚ ᱵᱟᱞᱮ ᱞᱟᱹᱭ ᱫᱟᱲᱮᱭᱟᱜ ᱠᱟᱱᱟ, ᱟᱞᱮ ᱜᱮᱞᱮ ᱥᱮᱴᱮᱨ ᱟᱠᱟᱱᱟ᱾ ᱡᱮᱦᱮᱛᱩ ᱟᱞᱮ ᱫᱚ ᱟᱫᱚ ᱜᱨᱩᱯ ᱱᱚᱝᱠᱟ ᱢᱮᱱᱟᱜ ᱛᱟᱞᱮᱭᱟ ᱛᱚ᱾ ᱟᱨ ᱱᱚᱜᱼᱚᱭ ᱞᱮ ᱦᱮᱡ ᱠᱟᱱᱟ᱾ ᱟᱫᱚ ᱱᱟᱜ ᱦᱟᱯᱮ ᱪᱮᱫ ᱠᱚᱭ ᱵᱮᱵᱚᱥᱛᱷᱟᱭᱮᱫᱟ, ᱚᱱᱟ ᱫᱚ ᱯᱚᱨᱮ ᱛᱮ ᱱᱟᱜ ᱠᱷᱟᱱ ᱧᱮᱞ ᱛᱟᱵᱚᱱ ᱯᱮ᱾ ᱦᱳᱭ, ᱥᱚᱸᱜᱮ ᱨᱮ ᱛᱟᱦᱮᱱ ᱛᱟᱵᱚᱱ ᱯᱮ, ᱮᱱᱠᱷᱟᱱ ᱦᱟᱸᱜ ᱚᱱᱟ ᱦᱚᱸᱯᱮ ᱧᱮᱞ ᱧᱟᱢ ᱜᱮ ᱛᱟᱵᱚᱱᱟ᱾ ᱦᱳᱭ, ᱦᱳᱭ, ᱦᱳᱭ᱾ ᱴᱷᱤᱠ ᱜᱮᱭᱟ᱾ ᱟᱨ ᱱᱟᱜ ᱠᱷᱟᱱ ᱠᱚᱱᱴᱤᱱᱤᱭᱩ ᱛᱟᱦᱮᱱ ᱯᱮ ᱵᱟᱝ ᱥᱮ ᱪᱮᱫ? ᱦᱳᱭ, ᱦᱳᱭ᱾ ᱦᱳᱭ, ᱱᱤᱛᱚᱜ ᱚᱱᱮ ᱞᱮ ᱞᱟᱹᱭᱮᱫ ᱛᱟᱦᱮᱱ ᱫᱚ, ᱪᱮᱫ ᱠᱚ ᱱᱟᱦᱟᱜ ᱮ ᱛᱮᱭᱟᱨ ᱟᱠᱟᱫᱼᱟ ᱥᱮᱢᱟ ᱢᱟᱹᱭ? ᱱᱚᱜᱼᱚᱭ ᱟᱹᱜᱩ ᱟᱠᱟᱫ ᱞᱮᱭᱟ ᱱᱤᱛᱚᱜ ᱫᱚ᱾ ᱱᱚᱣᱟ ᱫᱚ ᱪᱮᱫ ᱠᱟᱱᱟ ᱛᱟᱵᱚᱱ? ᱞᱮᱴᱚ᱾ ᱡᱤᱞ ᱞᱮᱴᱚ᱾ ᱟᱪᱪᱷᱟ, ᱡᱤᱞ ᱞᱮᱴᱚ ᱠᱟᱱ ᱛᱟᱵᱚᱱᱟ ᱥᱮ? ᱱᱚᱣᱟ ᱫᱚ ᱥᱟᱠᱨᱟᱛ ᱥᱟᱨᱮᱡ ᱥᱮ ᱢᱟᱹᱭ? ᱦᱳᱭ᱾ ᱟᱹᱰᱤ ᱥᱤᱵᱤᱞ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱪᱮᱦᱨᱟ᱾ ᱮᱱᱛᱮ ᱪᱮᱫ ᱞᱮᱠᱟ ᱵᱩᱡᱷᱟᱹᱜ ᱠᱟᱱᱟ? ᱟᱹᱰᱤ ᱢᱚᱡᱽ, ᱟᱹᱰᱤ ᱢᱚᱡᱽ᱾ ᱟᱹᱰᱤ ᱢᱚᱡᱽ᱾ ᱡᱚᱢ ᱵᱤᱰᱟᱹᱣ ᱞᱮᱜᱮ᱾ ᱦᱳᱭ ᱛᱚ, ᱢᱟᱥᱮ ᱡᱚᱢ ᱛᱟᱵᱚᱱ ᱯᱮ ᱛᱟᱦᱞᱮ, ᱪᱮᱫ ᱞᱮᱠᱟ ᱵᱩᱡᱷᱟᱹᱜ ᱠᱟᱱᱟ? ᱤᱧ ᱚᱱᱟ ᱤᱧ ᱡᱚᱢᱟ ᱛᱟᱭᱚᱢ ᱛᱮ ᱤᱧ ᱫᱚ᱾ ᱟᱢ ᱫᱚ ᱦᱚᱸᱜᱼᱚᱭ᱾ ᱪᱮᱫᱟᱜ ᱫᱚ ᱚᱱᱠᱟ ᱫᱚᱢ ᱨᱚᱲ ᱠᱟᱱᱟ? ᱱᱩᱭ ᱫᱚ ᱩᱠᱩ ᱩᱠᱩ ᱡᱚᱢ ᱮᱫᱟᱭ ᱮᱠᱫᱚᱢ ᱠᱚᱪᱟ ᱥᱮᱱ ᱨᱮ᱾ ᱦᱮᱸ? ᱤᱧ ᱫᱚᱧ ᱯᱚᱲᱛᱟᱭᱮᱫᱟ᱾ ᱢᱟᱥᱮ᱾ ᱟᱨᱦᱚᱸ ᱱᱚᱜᱼᱚᱭ ᱠᱚᱠᱚ ᱟᱹᱜᱩ ᱟᱠᱟᱫ ᱞᱮᱭᱟ᱾ ᱱᱚᱣᱟ ᱫᱚ ᱡᱟᱹᱱᱤᱡ ᱥᱩᱠᱨᱤ ᱯᱤᱴᱷᱟᱹ ᱠᱟᱱ ᱜᱮᱭᱟ, ᱚᱱᱠᱟ ᱜᱮᱪᱚᱧ ᱧᱮᱞᱮᱜᱼᱟ᱾ ᱥᱤᱢ ᱡᱤᱞ ᱯᱤᱴᱷᱟᱹ᱾ ᱵᱟᱝᱟ, ᱥᱩᱠᱨᱤ ᱡᱤᱞ ᱦᱚᱸ᱾ ᱚᱱᱟ ᱪᱮᱫ ᱯᱤᱴᱷᱟᱹ ᱠᱟᱱᱟ ᱚᱱᱟ? ᱦᱮᱸ? ᱪᱮᱫ? ᱟᱢ ᱪᱤᱠᱟᱹᱢ ᱵᱟᱰᱟᱭ ᱠᱮᱫᱟ? ᱚ᱾ ᱪᱮᱦᱨᱟ ᱜᱮᱠᱤᱱ ᱵᱮᱱᱟᱣ ᱠᱟᱫᱟ᱾ ᱦᱚᱯᱚᱱ ᱮᱨᱟ ᱛᱟᱹᱠᱤᱱ ᱫᱚᱢᱮ ᱥᱤᱵᱤᱞ ᱠᱟᱱ ᱛᱟᱹᱠᱤᱱᱟ᱾ ᱟᱨ ᱱᱚᱰᱮ ᱱᱚᱰᱮ ᱫᱟᱠᱟ ᱚᱲᱟᱜ, ᱱᱚᱰᱮ ᱠᱚ ᱤᱥᱤᱱᱮᱜᱼᱟ, ᱚᱸᱰᱮ ᱠᱷᱚᱱ ᱚᱰᱚᱠᱚᱜ ᱠᱟᱱᱟ ᱡᱚᱛᱚ᱾ ᱢᱟᱥᱴᱟᱨ ᱪᱮᱯᱷ ᱚᱯᱷ, ᱢᱟᱥᱴᱟᱨ ᱪᱮᱯᱷ ᱚᱯᱷ ᱪᱮᱫ? ᱦᱮᱸ? ᱢᱟᱥᱴᱟᱨ ᱪᱮᱯᱷ ᱚᱯᱷ ᱤᱱᱫᱨᱟᱱᱤ᱾ ᱤᱱᱫᱨᱟᱱᱤ ᱥᱮ? ᱤᱱᱫᱨᱟᱱᱤ ᱢᱟᱱᱰᱤ᱾ ᱵᱷᱟᱜᱮ ᱵᱮᱱᱟᱣ ᱠᱟᱫᱟ, ᱟᱹᱰᱤ ᱥᱤᱵᱤᱞ ᱵᱩᱡᱷᱟᱹᱜ ᱠᱟᱱᱟ᱾ ᱡᱷᱟᱞ ᱦᱚᱸ ᱴᱷᱤᱠ ᱜᱮᱭᱟ, ᱵᱩᱞᱩᱝ ᱦᱚᱸ ᱴᱷᱤᱠ ᱜᱮᱭᱟ, ᱡᱚᱛᱚ ᱜᱮ ᱴᱷᱤᱠ ᱜᱮᱭᱟ᱾ ᱡᱚᱛᱚᱣᱟᱜ ᱥᱮ? ᱮᱠᱫᱚᱢ ᱯᱷᱟᱭᱤᱱ᱾ ᱪᱮᱫ ᱞᱮᱠᱟᱢ ᱵᱩᱡᱷᱟᱹᱣᱮᱫᱼᱟ ᱫᱤ? ᱟᱹᱰᱤ ᱥᱤᱵᱤᱞ᱾ ᱥᱤᱵᱤᱞ ᱜᱮᱥᱮ? ᱡᱚᱛᱚ ᱠᱤᱪᱷᱩ ᱴᱷᱤᱠ ᱴᱷᱟᱠ, ᱫᱚᱢᱮ ᱥᱤᱵᱤᱞ ᱠᱟᱱᱟ᱾ ᱟᱫᱚ ᱠᱤ ᱡᱟᱹᱱᱤ ᱡᱟᱦᱟᱸᱭ ᱯᱮ ᱧᱮᱞᱮᱫ ᱛᱟᱵᱚᱱᱟ, ᱞᱮᱴᱚ ᱡᱚᱢ ᱯᱮ ᱵᱟᱰᱟᱭᱟ ᱥᱮ ᱵᱟᱝᱟ? ᱟᱞᱮ ᱥᱮᱫ ᱫᱚ ᱫᱚᱢᱮ ᱞᱮᱴᱚ ᱠᱚ ᱵᱮᱱᱟᱣᱟ᱾ ᱟᱨ ᱞᱮᱴᱚ ᱡᱚᱢ ᱟᱹᱰᱤ ᱢᱚᱡᱽ ᱵᱩᱡᱷᱟᱹᱜᱼᱟ᱾ ᱡᱟᱦᱟᱸᱭ ᱠᱚᱯᱮ ᱵᱟᱲᱟᱭ ᱛᱟᱵᱚᱱᱟ, ᱩᱱᱠᱩ ᱫᱚᱯᱮ ᱵᱩᱡᱽ ᱫᱟᱲᱮᱭᱟᱜᱼᱟ ᱛᱤᱱᱟᱹᱜ ᱥᱤᱵᱤᱞ ᱞᱮ ᱡᱚᱢᱮᱜᱼᱟ᱾ ᱟᱨ ᱡᱟᱦᱟᱸᱭ ᱵᱟᱯᱮ ᱡᱚᱢ ᱟᱠᱟᱫ, ᱩᱱᱠᱩ ᱫᱚᱯᱮ ᱟᱥᱚᱜᱼᱟ ᱱᱟᱜ᱾ ᱩᱱᱠᱩ ᱫᱚᱯᱮ ᱟᱥᱚᱜᱼᱟ ᱱᱟᱜ ᱠᱷᱟᱡ᱾ ᱟᱫᱚ ᱟᱞᱮ ᱧᱮᱞ ᱧᱮᱞ ᱛᱮ ᱟᱯᱮ ᱦᱚᱸ ᱞᱮᱴᱚᱭ ᱛᱟᱵᱚᱱ ᱯᱮ᱾ ᱦᱳᱭ᱾ ᱮᱠᱫᱚᱢ᱾ ᱚᱱᱟᱜᱮ᱾ ᱟᱢ ᱦᱚᱸ ᱟᱹᱜᱩᱭ ᱢᱮᱥᱮ᱾ ᱦᱳᱭ, ᱯᱤᱴᱷᱟᱹ, ᱱᱚᱣᱟ ᱫᱚ ᱦᱚᱛᱚᱫ ᱯᱤᱴᱷᱟᱹ᱾ ᱵᱚᱨᱚᱱ ᱵᱩᱞᱩᱝ᱾